ᱡᱚᱦᱟᱨ ᱜᱮ, ᱥᱟᱹᱜᱩᱱ ᱫᱟᱨᱟᱢ ᱥᱟᱱᱟᱢ ᱜᱟᱛᱮ ᱠᱚ, ᱟᱨ ᱟᱥᱟᱭᱟᱹᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱛᱮᱦᱮᱧ ᱫᱚ ᱛᱩᱲᱤ ᱯᱟᱹᱲᱭᱟᱹᱧ ᱦᱮᱡ ᱟᱠᱟᱱᱟ, ᱛᱚ ᱚᱱᱟ ᱛᱩᱲᱤ ᱯᱟᱹᱲᱭᱟᱹ ᱠᱟᱹᱴᱤᱡ ᱤᱧ ᱯᱟᱹᱲᱭᱟᱹ ᱠᱟᱫᱟ᱾ ᱟᱨ ᱨᱮᱭᱟᱲ ᱫᱤᱱ ᱦᱚᱸ ᱮᱢᱚᱱ ᱜᱚᱨᱚᱢ ᱠᱟᱱᱟ, ᱠᱟᱹᱢᱤ ᱠᱟᱹᱢᱤ ᱛᱮ, ᱟᱨ ᱦᱩᱲᱩ ᱠᱚᱦᱚᱸ ᱟᱨ ᱡᱟᱸᱜᱮ ᱜᱮ ᱢᱮᱱᱟᱜ ᱛᱟᱞᱮᱭᱟ, ᱟᱹᱣᱨᱤ ᱞᱮ ᱨᱟᱠᱟᱵᱟ᱾ ᱛᱚ ᱱᱚᱛᱮᱱᱟᱜ ᱫᱚ ᱢᱮᱱᱟᱜ ᱜᱮᱛᱟᱞᱮᱭᱟ, ᱦᱟᱱᱛᱮᱱᱟᱜ ᱫᱚᱞᱮ ᱨᱟᱠᱟᱵ ᱠᱟᱫᱟ᱾ ᱟᱨ ᱫᱚ ᱯᱩᱨᱟᱹ ᱱᱚᱣᱟ ᱫᱷᱟᱨᱮ ᱠᱚᱨᱮ ᱜᱚᱴᱟ ᱜᱮ ᱛᱩᱲᱤ ᱠᱚ ᱮᱨ ᱠᱟᱫᱟ᱾ ᱟᱞᱮ ᱱᱚᱣᱟ ᱠᱚᱨᱮ ᱛᱤᱱᱟᱹᱜ ᱵᱟᱹᱫᱽ ᱢᱮᱱᱟᱜᱼᱟ, ᱛᱚ ᱯᱩᱨᱟᱹ ᱜᱮ ᱛᱤᱱᱟᱹᱜ ᱵᱟᱹᱫᱽ ᱢᱮᱱᱟᱜᱼᱟ, ᱯᱩᱨᱟᱹ ᱜᱮ ᱢᱤᱫᱴᱟᱝ ᱦᱚᱸ ᱠᱷᱮᱛ ᱵᱟᱹᱠᱤ ᱵᱟᱹᱱᱩᱜᱼᱟ, ᱡᱚᱛᱚ ᱠᱚ ᱛᱩᱲᱤ ᱠᱚ ᱮᱨ ᱠᱟᱫᱟ ᱱᱮᱥ ᱫᱚ᱾ ᱛᱚ ᱛᱮᱦᱮᱧ ᱞᱮᱠᱟ ᱫᱚᱧ ᱠᱚᱢᱯᱞᱤᱴ ᱠᱟᱫᱟ᱾ ᱟᱨ ᱱᱚᱣᱟᱴᱟᱜ ᱠᱷᱮᱛ ᱨᱮᱱᱟᱜ ᱫᱚ ᱡᱚᱛᱚ ᱯᱟᱹᱲᱭᱟᱹ ᱦᱩᱭ ᱠᱟᱱᱟ᱾ ᱟᱨ ᱱᱚᱜᱼᱚᱭ ᱤᱧᱟᱹᱜ ᱛᱟᱭᱚᱢ ᱫᱷᱟᱨᱮ ᱡᱟᱦᱟᱸ ᱧᱮᱞᱚᱜ ᱠᱟᱱᱟ, ᱚᱱᱟ ᱵᱟᱹᱠᱤ ᱢᱮᱱᱟᱜᱼᱟ᱾ ᱟᱨ ᱟᱹᱣᱨᱤᱧ ᱛᱩᱯᱩᱱᱟ, 3:30 ᱵᱟᱡᱟᱣ ᱦᱤᱡᱩᱜ ᱠᱟᱱᱟ, ᱱᱤᱛᱚᱜ ᱛᱩᱯᱩᱱ ᱦᱩᱭᱩᱜᱼᱟ ᱠᱮᱱᱮᱞ ᱨᱮ᱾ ᱧᱮᱞ ᱫᱟᱯᱮ ᱚᱱᱟ ᱥᱳᱞᱟᱨ ᱨᱮᱱᱟᱜ ᱫᱟᱜ ᱠᱷᱟᱹᱛᱤᱨ ᱜᱮ ᱡᱚᱛᱚ ᱦᱚᱲ ᱛᱩᱲᱤ ᱠᱚ ᱮᱨ ᱠᱟᱫᱟ᱾ ᱟᱨ ᱱᱚᱰᱮ ᱥᱳᱞᱟᱨ ᱛᱮᱜᱮ ᱫᱟᱜ ᱧᱟᱢᱚᱜᱼᱟ ᱚᱸᱰᱮ ᱠᱮᱱᱮᱞ ᱠᱷᱚᱱ᱾ ᱱᱚᱜᱼᱚᱭ ᱜᱟᱡᱟᱲ ᱠᱟᱱᱟ ᱪᱮᱫ ᱞᱮᱠᱟ᱾ ᱛᱚ ᱦᱟᱱᱮ ᱫᱤᱱ ᱠᱟᱞᱚᱢ ᱢᱟᱱᱮ ᱛᱩᱲᱤ ᱮᱨ ᱥᱚᱢᱚᱭ ᱱᱚᱣᱟ ᱪᱟᱞᱟᱣ ᱦᱩᱭᱩᱜ ᱠᱟᱱ ᱛᱟᱦᱮᱸᱫ, ᱟᱨ ᱱᱚᱜᱼᱚᱭ ᱱᱤᱛᱚᱜ ᱪᱟᱞᱟᱣ ᱦᱩᱭᱩᱜᱼᱟ᱾ ᱟᱨ ᱜᱟᱡᱟᱲ ᱠᱚ ᱥᱟᱯᱷᱟ ᱫᱚᱨᱠᱟᱨᱚᱜ ᱠᱟᱱᱟ, ᱟᱹᱰᱤ ᱡᱳᱨ ᱜᱟᱡᱟᱲ ᱠᱟᱱᱟ᱾ ᱟᱨ ᱢᱚᱴᱚᱨ ᱠᱚᱦᱚᱸ ᱴᱷᱤᱠ ᱢᱮᱱᱟᱜᱼᱟ ᱥᱮ ᱵᱟᱹᱱᱩᱜᱼᱟ, ᱵᱟᱝ ᱧᱮᱞ ᱦᱩᱭ ᱠᱟᱱᱟ᱾